ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱟᱱᱣᱟ ᱨᱮ ᱡᱤᱣᱤᱭᱟᱱ ᱢᱩᱛᱟᱹᱱ ᱟᱨ ᱡᱚᱛᱚᱡ ᱚᱡᱷᱟ ᱞᱟᱜᱟᱫ ᱠᱟᱛᱮ ᱟᱹᱭᱟᱹᱛ ᱜᱟᱵᱟᱱ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱠᱟᱱᱣᱟ ᱨᱮ ᱡᱤᱣᱤᱭᱟᱱ ᱢᱩᱛᱟᱹᱱ ᱟᱨ ᱡᱚᱛᱚᱡ ᱚᱡᱷᱟ ᱞᱟᱜᱟᱫ ᱠᱟᱛᱮ ᱯᱚᱱᱭᱟ ᱟᱹᱭᱟᱹᱛ ᱜᱟᱵᱟᱱ ᱢᱮ᱾ ᱛᱮᱞᱟ, ᱡᱤᱣᱤᱭᱟᱱ ᱢᱩᱛᱟᱹᱱ ᱟᱨ ᱡᱚᱛᱚᱥᱟᱜ ᱚᱡᱷᱟ ᱢᱮᱱᱛᱮ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱭᱟᱜ ᱦᱩᱰᱤᱧ ᱥᱟᱺᱦᱤᱡ ᱢᱟᱲᱛᱮ ᱨᱩᱯ ᱜᱮ ᱚᱡᱷᱟ ᱠᱚ ᱢᱮᱛᱟᱜᱼᱟ᱾ ᱡᱮᱞᱮᱠᱟ, ᱤᱧ ᱨᱮᱭᱟᱜ ᱤᱧ, ᱟᱹᱞᱤᱧ ᱨᱮᱭᱟᱜ ᱞᱤᱧ, ᱟᱞᱟᱝ ᱨᱮᱭᱟᱜ ᱞᱟᱝ, ᱟᱢ ᱨᱮᱭᱟᱜ ᱟᱢ, ᱩᱱᱤ ᱨᱮᱭᱟᱜ ᱵᱟᱝᱠᱷᱟᱱ ᱮ ᱮᱢᱟᱱ᱾ ᱢᱩᱛᱟᱹᱱ, ᱟᱹᱭᱟᱹᱛ ᱨᱮ ᱡᱟᱦᱟᱸ ᱨᱮ ᱡᱟᱦᱟᱸᱭ ᱠᱚ ᱦᱚᱛᱮᱡ ᱛᱮ ᱠᱟᱱᱣᱟ ᱥᱩᱥᱟᱹᱨᱚᱜᱼᱟ, ᱚᱱᱟᱜᱮ ᱢᱩᱛᱟᱹᱱ ᱠᱚ ᱢᱮᱛᱟᱜᱼᱟ᱾ ᱡᱮᱞᱮᱠᱟ, ᱩᱱᱤ ᱠᱳᱞᱠᱟᱛᱟᱭ ᱥᱮᱱ ᱮᱱᱟ᱾ ᱡᱚᱛᱚᱥ, ᱟᱹᱭᱟᱹᱛ ᱨᱮ ᱢᱩᱛᱟᱹᱱᱟᱜ ᱠᱟᱱᱣᱟ ᱥᱩᱥᱟᱹᱨ ᱡᱚᱥ ᱛᱮᱫ ᱜᱮ ᱢᱤᱫ ᱠᱟᱛᱷᱟ ᱛᱮ ᱢᱩᱬᱩᱫ ᱠᱟᱱᱣᱟ ᱛᱟᱭᱚᱢ ᱜᱟᱵᱟᱱ ᱥᱚᱜᱮᱜᱼᱟ᱾ ᱢᱮᱱᱠᱷᱟᱱ ᱵᱤᱱ ᱡᱤᱣᱤᱭᱟᱱ ᱡᱚᱛᱚᱥ ᱫᱚ ᱚᱠᱟ ᱚᱡᱷᱟ ᱛᱮ ᱵᱟᱹᱱᱩᱜ ᱠᱷᱟᱹᱛᱤᱨ ᱠᱟᱱᱣᱟ ᱨᱮ ᱞᱟᱜᱟᱛᱚᱜ ᱨᱮᱭᱟᱜ ᱚᱠᱟ ᱠᱩᱠᱞᱤ ᱜᱮ ᱵᱟᱝ ᱨᱟᱠᱟᱵ ᱠᱟᱱᱟ᱾ ᱠᱩᱠᱞᱤ ᱨᱮ ᱮᱢ ᱟᱠᱟᱱ ᱠᱟᱱᱣᱟ ᱴᱷᱮᱱ ᱡᱤᱣᱤᱭᱟᱱ ᱢᱩᱛᱟᱹᱱᱟᱜ ᱚᱡᱷᱟ ᱟᱨ ᱡᱚᱛᱚᱥ ᱚᱡᱷᱟ ᱚᱠᱟ ᱞᱮᱠᱟ ᱞᱟᱜᱟᱛᱚᱜᱼᱟ, ᱚᱱᱟ ᱫᱚ ᱟᱹᱭᱟᱹᱛ ᱜᱟᱵᱟᱱ ᱠᱟᱛᱮ ᱥᱚᱫᱚᱨ ᱞᱮᱠᱷᱟᱱ ᱵᱷᱮᱱᱮᱜᱟᱨ ᱛᱮᱫ ᱯᱩᱥᱴᱟᱹᱣᱚᱜᱼᱟ᱾ ᱥᱟᱱᱛᱟᱲᱤ ᱟᱹᱭᱟᱹᱛ ᱜᱟᱵᱟᱱ ᱵᱷᱮᱱᱮᱜᱟᱨ ᱞᱮᱠᱟᱛᱮ ᱵᱟᱰᱟᱭ ᱟᱠᱟᱱᱟ, ᱡᱤᱣᱤᱭᱟᱱ ᱢᱩᱛᱟᱹᱱᱟᱜ ᱚᱡᱷᱟ ᱫᱚ ᱢᱩᱬᱩᱫ ᱠᱟᱱᱣᱟ ᱢᱟᱲᱟᱝ ᱨᱮᱭᱟᱜ ᱟᱹᱲᱟᱹ ᱥᱟᱶ ᱟᱨ ᱡᱚᱛᱚᱥᱟᱜ ᱚᱱᱟ ᱫᱚ ᱢᱩᱬᱩᱫ ᱠᱟᱱᱣᱟ ᱛᱟᱭᱚᱢ ᱞᱟᱜᱟᱛᱚᱜᱼᱟ᱾ ᱡᱮᱞᱮᱠᱟ, ᱯᱩᱥᱤ ᱫᱚ ᱥᱩᱠᱟᱹ ᱠᱚ ᱡᱚᱢ ᱠᱚᱣᱟ᱾ ᱵᱤᱧ ᱨᱚᱴᱮᱭᱮ ᱥᱮᱸᱫᱽᱨᱟᱭᱮᱫ ᱠᱤᱱᱟ᱾ ᱟᱞᱮ ᱫᱚ ᱢᱟᱪᱮᱫ ᱨᱚᱱᱚᱲᱮ ᱥᱮᱬᱟ ᱟᱞᱮ ᱠᱟᱱᱟ᱾ ᱩᱱᱠᱤᱱ ᱤᱧ ᱢᱤᱫᱴᱟᱝ ᱥᱤᱢ ᱵᱩᱥᱟᱹᱜ ᱠᱤᱱ ᱮᱢᱟᱫᱤᱧᱟ᱾ ᱯᱳᱭᱞᱳ ᱟᱹᱭᱟᱹᱛ ᱨᱮ ᱡᱚᱢ ᱠᱟᱱᱣᱟ ᱨᱮᱭᱟᱜ ᱞᱟᱦᱟ ᱟᱸᱠ ᱫᱚ ᱢᱩᱛᱟᱹᱱᱟᱜ ᱚᱡᱷᱟ ᱠᱚᱣᱟᱜ ᱫᱚ ᱡᱚᱛᱚᱥᱟᱜ ᱚᱡᱷᱟ ᱠᱷᱚᱱ ᱦᱩᱭ ᱟᱠᱟᱱᱟ᱾ ᱚᱱᱟᱛᱮ ᱱᱚᱣᱟ ᱯᱳᱭᱞᱳ ᱟᱸᱠ ᱫᱚ ᱢᱩᱛᱟᱹᱱᱟᱜ ᱟᱨ ᱠᱟᱱᱣᱟ ᱛᱟᱭᱚᱢ ᱚᱡᱷᱟ ᱫᱚ ᱡᱚᱛᱚᱥᱟᱜ ᱚᱡᱷᱟᱭ ᱥᱚᱫᱚᱨᱟ᱾ ᱫᱚᱥᱟᱨ ᱟᱹᱭᱟᱹᱛ ᱨᱮ ᱥᱮᱸᱫᱽᱨᱟ ᱠᱟᱱᱣᱟ ᱢᱟᱲᱟᱝ ᱡᱟᱦᱟᱸ ᱮ ᱢᱮᱱᱟᱜᱼᱟ, ᱚᱱᱟ ᱫᱚ ᱵᱤᱧᱟᱜ ᱚᱡᱷᱟ ᱟᱨ ᱠᱤᱱᱟᱜ ᱫᱚ ᱡᱚᱛᱚᱥᱟᱜ ᱚᱡᱷᱟ ᱥᱚᱫᱚᱨ ᱮᱫᱟ᱾ ᱞᱟᱹᱭ ᱛᱮᱱᱟᱜ, ᱢᱩᱪᱟᱹᱫ ᱨᱮ ᱞᱟᱹᱭ ᱜᱟᱱᱚᱜᱼᱟ, ᱡᱤᱣᱤᱭᱟᱱ ᱢᱩᱛᱟᱹᱱ ᱟᱨ ᱡᱚᱛᱚᱥ ᱚᱡᱷᱟ ᱫᱚ ᱠᱟᱱᱣᱟ ᱛᱟᱭᱚᱢ ᱨᱮ ᱞᱟᱜᱟᱛ ᱠᱟᱛᱮᱭᱟᱱᱤᱡ ᱜᱮ ᱟᱹᱭᱟᱹᱛ ᱫᱚ ᱦᱚᱥᱚᱨ ᱥᱟᱺᱦᱤᱡ ᱜᱟᱵᱟᱱ ᱜᱟᱱᱚᱜᱼᱟ᱾ ᱟᱨ ᱱᱚᱣᱟ ᱜᱮ ᱥᱟᱱᱛᱟᱲᱤ ᱯᱟᱹᱨᱥᱤ ᱨᱮᱭᱟᱜ ᱟᱹᱰᱤ ᱢᱟᱨᱟᱝ ᱜᱩᱱᱚᱢᱟᱱ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾